ᱛᱮᱦᱮᱧᱟᱜ ᱠᱷᱚᱵᱚᱨ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱤᱧᱟᱹᱜ ᱟᱸᱥ ᱟᱯᱮ ᱠᱚ ᱯᱟᱞᱮ ᱡᱚᱛᱚ ᱱᱟᱯᱟᱭ ᱨᱮᱜᱮ ᱢᱮᱱᱟᱜ ᱯᱮᱭᱟ᱾ ᱛᱚᱵᱮ ᱵᱤᱥᱛᱤ ᱵᱟᱝ ᱵᱤᱞᱚᱢ ᱠᱟᱛᱮ ᱠᱷᱚᱵᱚᱨ ᱵᱚ ᱮᱛᱚᱦᱚᱵ ᱞᱮᱜᱮ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱚ ᱳᱭᱛᱤᱦᱟᱥᱤᱠ ᱠᱳᱥᱤ ᱨᱮᱞ ᱢᱚᱦᱟᱥᱮᱛᱩ ᱦᱟᱹᱞᱤ ᱨᱮᱜᱮ ᱵᱷᱤᱰᱤᱭᱳ ᱠᱚᱱᱯᱷᱟᱨᱮᱱᱥ ᱛᱮ ᱫᱤᱥᱚᱢ ᱦᱚᱲ ᱠᱚ ᱞᱟᱹᱜᱤᱫ ᱮ ᱡᱷᱤᱡ ᱥᱟᱹᱜᱩᱱ ᱠᱮᱜᱼᱟ᱾ 1.9 ᱠᱤᱞᱳᱢᱤᱴᱟᱨ ᱥᱟᱺᱜᱤᱧ ᱱᱚᱣᱟ ᱢᱚᱦᱟᱥᱮᱛᱩ ᱫᱚ 516 ᱠᱳᱨᱳᱲ ᱴᱟᱠᱟ ᱠᱷᱚᱨᱪᱟ ᱟᱠᱟᱱᱟ᱾ ᱟᱨᱦᱚᱸ ᱵᱤᱦᱟᱨ ᱨᱤᱱ ᱨᱮᱞ ᱯᱮᱥᱮᱧᱡᱟᱨ ᱠᱚ ᱩᱯᱠᱟᱹᱨᱚᱜ ᱞᱟᱹᱜᱤᱫ 12 ᱜᱚᱴᱟᱝ ᱨᱮᱞ ᱯᱨᱚᱡᱮᱠᱴ ᱦᱚᱸ ᱦᱟᱹᱞᱤ ᱨᱮᱜᱮ ᱡᱷᱤᱡ ᱥᱟᱹᱜᱩᱱ ᱟᱠᱟᱫᱼᱟᱭ᱾ ᱳᱰᱤᱥᱟ ᱨᱤᱱᱤᱡ ᱵᱚᱱᱚ ᱥᱚᱨᱠᱟᱨ ᱫᱚ ᱦᱟᱹᱛᱤ ᱠᱚ ᱡᱚᱜᱟᱣ ᱡᱚᱛᱚᱱ ᱟᱨ ᱵᱟᱧᱪᱟᱣ ᱠᱚ ᱞᱟᱹᱜᱤᱫ ᱢᱤᱫ ᱛᱟᱞᱢᱟ ᱦᱟᱹᱞᱤ ᱨᱮᱜᱮ ᱡᱷᱤᱡ ᱥᱟᱹᱜᱩᱱ ᱟᱠᱟᱫᱟᱭ᱾ ᱥᱟᱹᱜᱩᱱ ᱫᱷᱤᱨᱤ ᱛᱷᱟᱯᱚᱱ ᱵᱮᱲᱟ ᱨᱮ ᱳᱰᱤᱥᱟ ᱯᱚᱱᱚᱛ ᱨᱤᱱᱤᱡ ᱵᱤᱨ ᱟᱨ ᱯᱚᱨᱤᱵᱮᱥ ᱢᱚᱱᱛᱨᱤ ᱵᱤ ᱠᱮ ᱟᱨᱩᱠ ᱜᱚᱲ ᱪᱷᱟᱲᱟ ᱜᱷᱟᱭᱮᱞ ᱟᱠᱟᱱ ᱦᱟᱹᱛᱤ ᱠᱚ ᱱᱚᱣᱟ ᱛᱟᱞᱢᱟ ᱛᱮᱠᱚ ᱩᱯᱠᱟᱹᱨᱚᱜᱼᱟ ᱢᱮᱱᱛᱮ ᱞᱟᱹᱭ ᱥᱚᱫᱚᱨ ᱟᱠᱟᱫᱟᱭ᱾ ᱱᱚᱣᱟ ᱛᱟᱞᱢᱟ ᱫᱚ ᱪᱚᱱᱫᱚᱠᱟ ᱰᱚᱢᱯᱚᱲᱟ ᱚᱵᱷᱚᱭᱟᱨᱚᱱᱭᱚ ᱥᱩᱨ ᱠᱩᱢᱟᱨᱠᱷᱩᱱᱴᱤ ᱨᱮ ᱛᱷᱟᱯᱚᱱᱚᱜ ᱠᱟᱱᱟ᱾ ᱳᱰᱤᱥᱟ ᱯᱚᱱᱚᱛ ᱥᱚᱨᱠᱟᱨ ᱫᱚ ᱰᱟᱭᱨᱮᱠᱴ ᱥᱮ ᱥᱤᱫᱷᱟᱹ ᱥᱚᱲᱚᱠ ᱞᱮᱵᱚᱨ ᱠᱚ ᱥᱮ ᱢᱩᱞᱤᱭᱟᱹ ᱠᱚ ᱢᱩᱡᱽᱨᱤ ᱠᱚ ᱧᱟᱢ ᱞᱟᱹᱜᱤᱫ ᱢᱤᱫ ᱠᱟᱹᱢᱤ ᱦᱚᱨᱟᱭ ᱮᱛᱚᱦᱚᱵ ᱟᱠᱟᱫᱼᱟ᱾ ᱱᱚᱣᱟ ᱞᱟᱜᱟᱫ ᱛᱮ ᱤ-ᱢᱩᱥᱴᱩᱨᱤ ᱯᱮᱢᱮᱱᱴ ᱥᱤᱥᱴᱮᱢ ᱮ ᱩᱨᱟᱹᱞ ᱟᱠᱟᱫᱟ ᱟᱨ ᱱᱚᱣᱟ ᱫᱚ 2 ᱚᱠᱴᱳᱵᱚᱨ 2020 ᱠᱷᱚᱱ ᱮᱛᱚᱦᱚᱵᱚᱜ ᱠᱟᱱᱟ᱾ ᱟᱫᱤᱛᱭᱚ ᱯᱩᱨᱤ, HDFC bank ᱨᱤᱱᱤᱡ MD ᱫᱚ Aeromoney Award of Excellence 2020 ᱡᱤᱵᱚᱱ ᱵᱷᱩᱨ ᱟᱪᱤᱵᱷᱢᱮᱱᱴ ᱥᱤᱨᱯᱟᱹ ᱠᱤᱱ ᱧᱟᱢ ᱠᱮᱫᱟ᱾ ᱟᱹᱰᱤ ᱠᱚᱢ ᱥᱚᱢ ᱚᱠᱛᱚ ᱨᱮ HDFC bank ᱫᱚ ᱣᱟᱨᱞᱰ ᱠᱞᱟᱥ ᱵᱮᱝᱠ ᱠᱤᱱ ᱵᱮᱱᱟᱣ ᱠᱮᱫ ᱛᱮ ᱱᱚᱣᱟ ᱥᱤᱨᱯᱟᱹ ᱠᱤᱱ ᱦᱟᱢᱮᱴ ᱠᱮᱫᱟ᱾ ᱮᱨᱳᱢᱚᱱᱤ ᱟᱣᱟᱨᱰ ᱯᱷᱚᱨ ᱮᱠᱥᱮᱞᱮᱱᱥ ᱫᱚ 1992 ᱥᱟᱞᱮ ᱨᱮ ᱵᱮᱨᱮᱫ ᱞᱮᱱ ᱛᱟᱦᱮᱸᱫ᱾ ᱜᱞᱳᱵᱟᱞ ᱵᱮᱝᱠᱤᱝ ᱤᱱᱰᱟᱥᱴᱨᱤ ᱱᱚᱣᱟ ᱥᱤᱨᱯᱟᱹ ᱫᱚᱭ ᱮᱢᱟ ᱠᱚ ᱠᱟᱱᱟ᱾ ᱴᱳᱠᱤᱭᱳ ᱠᱚᱱᱤᱥᱤ ᱫᱚ ᱮᱥᱤᱭᱟᱱ ᱰᱮᱵᱷᱞᱚᱯᱢᱮᱱᱴ ᱵᱮᱝᱠ, ADB, ᱨᱤᱱᱤᱡ ᱵᱷᱟᱨᱚᱛ ᱫᱤᱥᱚᱢ ᱨᱤᱱᱤᱡ ᱫᱤᱥᱟᱹ ᱩᱫᱩᱜᱤᱡ ᱥᱮ ᱰᱟᱭᱨᱮᱠᱴᱚᱨ ᱞᱮᱠᱟᱛᱮ ᱵᱟᱦᱮᱞᱮ ᱧᱟᱢ ᱟᱠᱟᱫᱟ᱾ ᱱᱟᱵᱟᱨᱰ ᱪᱮᱭᱟᱨᱢᱮᱱ ᱡᱤ ᱟᱨ ᱪᱤᱱᱛᱷᱚᱞᱟ ᱫᱚ ᱛᱟᱢᱤᱞᱱᱟᱰᱩ ᱨᱮᱱᱟᱜ ᱵᱤᱨᱩᱫᱷᱱᱚᱜᱚᱨ ᱨᱮ ᱞᱟᱹᱭ ᱟᱠᱟᱫᱟᱭ ᱡᱮ SHG group ᱠᱚ ᱪᱤᱯᱥ, ᱟᱪᱟᱨ ᱟᱨ ᱡᱟᱢ ᱵᱮᱱᱟᱣ ᱵᱟᱵᱚᱫ ᱛᱮ ᱞᱳᱱ ᱠᱚ ᱧᱟᱢᱟ᱾ ᱱᱚᱣᱟ ᱫᱚ 2 ᱚᱠᱴᱳᱵᱚᱨ 2020 ᱠᱷᱚᱱ ᱮᱛᱚᱦᱚᱵᱚᱜ ᱠᱟᱱᱟ᱾ ᱥᱮᱪᱮᱫ ᱢᱚᱱᱛᱨᱤ ᱨᱚᱢᱮᱥ ᱯᱳᱠᱷᱨᱤᱭᱟᱞ ᱱᱤᱥᱚᱝᱠ ᱫᱚ AICTE ᱟᱯᱨᱩᱵᱷ ᱤᱱᱥᱴᱤᱴᱤᱭᱩᱥᱚᱱ ᱨᱤᱱ 12 ᱯᱷᱮᱠᱟᱞᱴᱤ ᱵᱤᱥᱵᱮᱥ ᱵᱮᱦᱨᱟᱭᱟᱜ ᱵᱮᱥᱴ ᱴᱤᱪᱟᱨ ᱟᱣᱟᱨᱰ 2020 ᱤᱧᱡᱤᱱᱤᱭᱟᱨ ᱢᱟᱦᱟ 15 ᱥᱮᱯᱴᱮᱢᱵᱚᱨ ᱨᱮᱠᱤᱱ ᱪᱟᱞᱟᱫ ᱠᱚᱣᱟ᱾ ᱵᱤᱥᱵᱮᱥ ᱵᱮᱦᱨᱟᱭ ᱫᱚ ᱢᱤᱫ ᱯᱟᱹᱨᱩᱠᱷᱤᱭᱟᱹ ᱤᱧᱡᱤᱱᱤᱭᱟᱨ ᱮ ᱛᱟᱦᱮᱸ ᱠᱟᱱ ᱛᱟᱦᱮᱸᱫ᱾ ᱱᱩᱭ ᱫᱚ 1955 ᱥᱟᱞᱮ ᱨᱮ ᱵᱷᱟᱨᱚᱛ ᱨᱚᱛᱱᱚ ᱟᱣᱟᱨᱰ ᱠᱤᱱ ᱧᱟᱢ ᱞᱮᱫ ᱛᱟᱦᱮᱸᱫ᱾ CCEA, the Cabinet Committee on Economic Affair ᱫᱚ 121 ᱠᱤᱞᱳᱢᱤᱴᱟᱨ ᱥᱟᱺᱜᱤᱧ ᱦᱚᱨᱤᱭᱟᱱᱟ ᱚᱨᱵᱤᱴ ᱨᱮᱞ ᱠᱚᱨᱤᱰᱚᱨ ᱯᱨᱚᱡᱮᱠᱴ ᱮ ᱵᱮᱱᱟᱣ ᱞᱟᱹᱜᱤᱫ ᱮ ᱦᱮᱸ ᱥᱩᱠᱟᱹᱨ ᱟᱠᱟᱱᱟ᱾ ᱱᱚᱣᱟ ᱫᱚ ᱯᱟᱞᱣᱟᱞ ᱟᱨ ᱥᱳᱱᱤᱯᱟᱴ ᱦᱚᱨ ᱮ ᱡᱚᱲᱟᱣ ᱥᱤᱨᱤᱭᱟ᱾ 5617 ᱠᱨᱳᱲ ᱴᱟᱠᱟ ᱠᱷᱚᱨᱪᱟ ᱟᱠᱟᱱ ᱱᱚᱣᱟ ᱯᱨᱚᱡᱮᱠᱴ ᱫᱚ 5 ᱥᱮᱨᱢᱟ ᱵᱷᱤᱛᱨᱤ ᱨᱮ ᱵᱮᱱᱟᱣ ᱡᱩᱛᱩᱜᱼᱟ᱾ ᱥᱴᱮᱴ ᱜᱚᱨᱢᱮᱱᱴ ᱥᱠᱩᱞ ᱨᱤᱱ ᱛᱮᱛᱮᱫᱤᱭᱟᱹ ᱠᱚᱜᱮ ᱢᱮᱰᱤᱠᱟᱞ ᱟᱱᱰᱟᱨ ᱜᱨᱮᱡᱩᱭᱮᱴ ᱠᱳᱨᱥ ᱚᱞᱚᱜ ᱞᱟᱹᱜᱤᱫ 7.5% ᱠᱳᱴᱟ ᱠᱚ ᱧᱟᱢᱟ ᱦᱟᱢᱮᱴᱟ ᱢᱮᱱᱛᱮ ᱛᱟᱢᱤᱞᱱᱟᱰᱩ ᱟᱥᱮᱢᱵᱞᱤ ᱨᱮ ᱯᱟᱥ ᱟᱠᱟᱱᱟ᱾ ᱩᱱᱠᱩ ᱪᱮᱛᱮᱫᱤᱭᱟᱹ ᱫᱚ ᱱᱤᱴ ᱠᱞᱤᱭᱟᱨ ᱛᱮ ᱦᱩᱭ ᱟᱠᱚᱣᱟ᱾ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱛᱮ ᱵᱷᱟᱨᱚᱛ ᱥᱚᱨᱠᱟᱨ ᱫᱚ ᱵᱤᱦᱟᱨ ᱨᱮᱱᱟᱜ ᱫᱟᱨᱵᱷᱚᱝᱜᱟ ᱨᱮ All India Institute of Medical Science, AIIMS, 1264 crore ᱴᱟᱠᱟ ᱛᱮ 48 ᱵᱚᱸᱜᱟ ᱨᱮ ᱵᱮᱱᱟᱣᱟᱭ ᱢᱮᱱᱛᱮ ᱴᱷᱟᱹᱣᱠᱟᱹ ᱟᱠᱟᱫᱟᱭ᱾ ᱯᱷᱤᱞᱢ ᱢᱮᱠᱟᱨ ᱵᱤᱵᱮᱠ ᱨᱚᱧᱡᱚᱱ ᱚᱜᱽᱱᱤᱦᱳᱛᱨᱤ ᱫᱚ Indian Council for Cultural Relation, ᱵᱷᱟᱨᱚᱛᱤᱭᱚ ᱞᱟᱹᱭᱼᱞᱟᱠᱪᱟᱨ ᱥᱟᱹᱜᱟᱹᱭ ᱡᱚᱯᱲᱟᱣ ᱠᱩᱢᱩᱴ ᱨᱤᱱᱤᱡ ᱠᱟᱞᱪᱟᱨᱟᱞ ᱨᱤᱯᱨᱮᱡᱮᱱᱴᱮᱴᱤᱵᱷ ᱵᱟᱝᱢᱟ ᱞᱟᱠᱪᱟᱨ ᱥᱚᱫᱚᱨᱤᱭᱟᱹ ᱞᱮᱠᱟᱛᱮ ᱵᱟᱦᱟᱞ ᱟᱠᱟᱱᱟᱭ᱾ Indian Council for Cultural Relation ᱫᱚ ᱯᱷᱩᱨᱜᱟᱹᱞ ᱵᱷᱟᱨᱚᱛ ᱨᱤᱱᱤᱡ ᱯᱩᱭᱞᱩ ᱥᱮᱪᱮᱫ ᱢᱚᱱᱛᱨᱤ ᱢᱚᱣᱞᱟᱱᱟ ᱟᱵᱩᱞ ᱠᱟᱞᱟᱢ ᱟᱡᱟᱫ 1950 ᱥᱟᱞᱮ ᱨᱮ ᱵᱮᱨᱮᱫ ᱞᱮᱫ ᱛᱟᱦᱮᱱᱮ᱾ ᱨᱟᱡᱽᱡᱚ ᱥᱚᱵᱷᱟ ᱨᱮᱫᱚ ᱦᱟᱹᱞᱤ ᱨᱮᱜᱮ ᱮᱭᱟᱨᱠᱨᱟᱯᱷᱴ ᱟᱢᱮᱱᱰᱢᱮᱱᱴ ᱵᱤᱞ 2020 ᱵᱟᱝᱢᱟ ᱟᱹᱨᱩ ᱯᱷᱮᱨᱟᱣ ᱵᱤᱞ ᱯᱟᱥ ᱟᱠᱟᱱᱟ᱾ ᱱᱚᱣᱟ ᱫᱚ ᱮᱭᱟᱨᱠᱨᱟᱯᱷᱴ ᱮᱠᱴ 1934 ᱮ ᱟᱹᱨᱩ ᱯᱷᱮᱨᱟᱣᱮᱜᱼᱟ᱾ ᱱᱚᱣᱟ ᱞᱮᱠᱟᱛᱮ Director General of Civil Aviation, Bureau of Civil Aviation Security R aircraft accident investigation bureau the ministry of civil aviation ᱠᱷᱚᱱ ᱥᱴᱟᱴᱩᱴᱚᱨᱤ ᱵᱚᱰᱤ ᱛᱮ ᱵᱚᱫᱚᱞ ᱮᱱᱟ᱾ ᱜᱳᱣᱟ ᱨᱮᱱᱟᱜ ᱚᱝᱜᱚᱱᱵᱟᱲᱤ ᱥᱮᱱᱴᱟᱨ ᱨᱮᱫᱚ ᱤ-ᱞᱟᱨᱱᱤᱝ ᱯᱨᱚᱡᱮᱠᱴ ᱠᱟᱹᱢᱤᱦᱚᱨᱟ ᱮᱛᱚᱦᱚᱵᱚᱜ ᱠᱟᱱᱟ᱾ ᱯᱟᱭᱞᱚᱴ ᱯᱨᱚᱡᱮᱠᱴ ᱞᱮᱠᱟᱛᱮ ᱥᱚᱛᱟᱨᱤ ᱟᱨ ᱯᱚᱱᱰᱟ ᱨᱮ ᱪᱟᱹᱞᱩᱜᱼᱟ ᱢᱮᱱᱛᱮ ᱢᱚᱱᱛᱨᱤ ᱵᱤᱥᱣᱚᱡᱤᱛ ᱨᱟᱱᱮ ᱢᱮᱱ ᱟᱠᱟᱫᱟᱭ᱾ ᱦᱤᱱᱫᱤ ᱫᱤᱵᱚᱥ ᱨᱮ ᱢᱚᱫᱷᱭᱚ ᱯᱨᱚᱫᱮᱥ ᱨᱤᱱᱤᱡ ᱪᱤᱯ ᱢᱤᱱᱤᱥᱴᱟᱨ ᱥᱤᱵᱨᱟᱡᱽ ᱥᱤᱝ ᱪᱳᱣᱦᱟᱱ ᱫᱚ ᱚᱴᱚᱞ ᱵᱤᱦᱟᱨᱤ ᱵᱟᱡᱽᱯᱮᱭᱤ ᱦᱤᱱᱫᱤ ᱤᱭᱩᱱᱤᱵᱷᱟᱨᱥᱤᱴᱤ ᱨᱮ ᱵᱷᱤᱰᱤᱭᱳ ᱠᱚᱱᱯᱷᱟᱨᱮᱱᱥ ᱛᱮ ᱱᱟᱣᱟ ᱵᱤᱞᱰᱤᱝ ᱮ ᱡᱷᱤᱡ ᱥᱟᱹᱜᱩᱱ ᱠᱮᱜᱼᱟ᱾ ᱚᱴᱚᱞ ᱵᱤᱦᱟᱨᱤ ᱵᱟᱡᱽᱯᱮᱭᱤ ᱫᱚ ᱯᱩᱭᱞᱩ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱞᱮᱠᱟᱛᱮ ᱤᱭᱩᱱᱟᱭᱴᱮᱰ ᱱᱮᱥᱚᱱ ᱨᱮ ᱦᱤᱱᱫᱤ ᱛᱮ ᱨᱚᱲ ᱮ ᱮᱛᱚᱦᱚᱵ ᱞᱮᱫ ᱛᱟᱦᱮᱸᱫ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱫᱚ ᱮᱭᱟᱭ ᱜᱚᱴᱟᱝ ᱤᱱᱯᱷᱨᱟᱥᱴᱨᱟᱠᱪᱟᱨ ᱯᱨᱚᱡᱮᱠᱴ ᱵᱤᱦᱟᱨ ᱨᱮ ᱩᱨᱟᱹᱞ ᱟᱠᱟᱫᱟᱭ᱾ ᱚᱱᱟ ᱠᱚᱫᱚ ᱵᱟᱡᱟᱨ ᱵᱷᱤᱛᱨᱤ ᱨᱮ ᱫᱟᱜ ᱥᱟᱯᱞᱟᱭ, ᱠᱮᱱᱟᱞ, ᱰᱨᱮᱱ ᱠᱚᱨᱮᱱᱟᱜ ᱡᱩᱛᱨᱟᱹᱣ ᱟᱨ ᱨᱤᱵᱷᱟᱨ ᱯᱷᱨᱚᱱᱴ ᱠᱚᱨᱮᱱᱟᱜ ᱩᱛᱱᱟᱹᱣ ᱠᱟᱹᱢᱤ ᱮᱢᱟᱱ ᱠᱚ᱾ ᱵᱟᱝᱞᱟᱫᱮᱥ ᱠᱚᱢᱟᱨᱥ ᱢᱤᱱᱤᱥᱴᱟᱨ ᱫᱚ 1500 ᱴᱚᱱ ᱦᱤᱞᱥᱟᱹ ᱦᱟᱹᱠᱩ ᱵᱷᱟᱨᱚᱛ ᱛᱮ ᱵᱷᱮᱡᱟ ᱞᱟᱹᱜᱤᱫ ᱯᱟᱨᱢᱤᱥᱚᱱ ᱮ ᱧᱟᱢ ᱟᱠᱟᱫᱟ᱾ ᱚᱱᱟ ᱞᱮᱠᱟᱛᱮ ᱟᱨᱮ ᱜᱚᱴᱟᱝ ᱵᱷᱮᱡᱟ ᱵᱮᱯᱟᱨᱤᱭᱟᱹ 14 ᱥᱮᱯᱴᱮᱢᱵᱚᱨ ᱠᱷᱚᱱ 10 ᱚᱠᱴᱳᱵᱚᱨ ᱵᱷᱤᱛᱨᱤ ᱨᱮ ᱦᱟᱹᱠᱩ ᱠᱚ ᱵᱷᱮᱡᱟ ᱫᱟᱲᱮᱭᱟᱠᱚᱣᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ 70 ᱛᱚᱢᱚ ᱡᱟᱱᱟᱢ ᱢᱟᱦᱟ ᱨᱮ ᱦᱟᱯᱛᱟᱠᱤᱭᱟᱹ ᱥᱮᱵᱟ ᱥᱚᱯᱛᱟᱦᱚ ᱵᱤᱡᱮᱯᱤ ᱨᱤᱱᱤᱡ ᱯᱟᱨᱴᱤ ᱱᱮᱥᱱᱟᱞ ᱯᱨᱮᱥᱤᱰᱮᱱᱴ ᱡᱮᱯᱤ ᱱᱚᱰᱰᱟ ᱫᱚ ᱩᱛᱛᱚᱨ ᱯᱨᱚᱫᱮᱥ ᱨᱮᱱᱟᱜ ᱪᱟᱯᱨᱟᱣᱞᱤ ᱟᱹᱛᱩ ᱨᱮ ᱡᱷᱤᱡ ᱥᱟᱹᱜᱩᱱ ᱠᱮᱜᱼᱟᱭ᱾ ᱵᱷᱟᱨᱚᱛ ᱫᱚ ᱦᱟᱹᱞᱤ ᱨᱮᱜᱮ ᱠᱚᱢᱤᱥᱚᱱ ᱥᱴᱮᱴᱟᱥ ᱚᱯᱷ ᱳᱢᱮᱱ, CSW, ᱟᱨ ᱤᱠᱳᱱᱚᱢᱤᱠᱟᱞ ᱥᱳᱥᱤᱭᱟᱞ ᱠᱟᱣᱩᱱᱥᱤᱞ, ECOSOC, ᱨᱤᱱᱤᱡ ᱢᱮᱢᱵᱟᱨ ᱞᱮᱠᱟᱛᱮ ᱵᱟᱪᱷᱟᱣ ᱮᱱᱟᱭ᱾ 4 ᱥᱮᱨᱢᱟ 2021 ᱠᱷᱚᱱ 2025 ᱫᱷᱟᱹᱵᱤᱡ ᱱᱚᱣᱟ ᱯᱚᱫᱚᱵᱤ ᱨᱮ ᱛᱟᱦᱮᱱ ᱞᱟᱹᱜᱤᱫ ᱤᱱᱰᱤᱭᱟ, ᱟᱯᱷᱜᱟᱱᱤᱥᱛᱟᱱ ᱟᱨ ᱪᱟᱭᱱᱟ ᱢᱩᱫᱽᱨᱮ ᱦᱩᱭ ᱞᱮᱱ ᱵᱷᱳᱴ ᱨᱮ 54 ᱢᱮᱢᱵᱚᱨ ᱠᱚ ᱢᱩᱫᱽᱨᱮ ᱤᱱᱰᱤᱭᱟ ᱟᱨ ᱟᱯᱷᱜᱟᱱᱤᱥᱛᱟᱱ ᱨᱤᱱ ᱯᱨᱚᱛᱤᱫᱣᱚᱱᱫᱤ ᱠᱚ ᱡᱤᱛᱠᱟᱹᱨ ᱞᱮᱱᱟ᱾ The Appointment Committee of the Cabinet, ACC, ᱫᱚ ᱵᱟᱨ ᱦᱚᱲ ᱵᱟᱦᱟᱞ ᱥᱟᱠᱟᱢᱮ ᱪᱟᱞᱟᱫ ᱠᱤᱱᱟ᱾ ᱨᱟᱡᱮᱥ ᱠᱷᱩᱞᱟᱨ ᱫᱚ ᱣᱟᱨᱞᱰ ᱵᱮᱝᱠ ᱨᱤᱱᱤᱡ ᱮᱠᱡᱤᱠᱤᱭᱩᱴᱤᱵᱷ ᱰᱟᱭᱨᱮᱠᱴᱚᱨ ᱞᱮᱠᱟᱛᱮ ᱟᱨ ᱮᱥᱤᱭᱟᱱ ᱰᱮᱵᱷᱞᱚᱯᱢᱮᱱᱴ ᱵᱮᱝᱠ, ADB, ᱨᱤᱱᱤᱡ ᱫᱚ ᱮᱠᱡᱤᱠᱤᱭᱩᱴᱤᱵᱷ ᱰᱟᱭᱨᱮᱠᱴᱚᱨ ᱞᱮᱠᱟᱛᱮ ᱥᱚᱢᱤᱨ ᱠᱩᱢᱟᱨ ᱠᱷᱮᱨᱮ ᱛᱤᱠᱤᱱ 3 ᱥᱮᱨᱢᱟ ᱞᱟᱹᱜᱤᱫ ᱱᱚᱣᱟ ᱯᱚᱫᱚᱵᱤ ᱠᱤᱱ ᱧᱟᱢ ᱠᱮᱜᱼᱟ᱾ ᱤᱭᱩᱱᱤᱭᱚᱱ ᱢᱤᱱᱤᱥᱴᱟᱨ ᱯᱨᱚᱦᱞᱟᱫ ᱯᱚᱴᱮᱞ ᱫᱚ 12,000 ᱥᱮᱨᱢᱟ ᱢᱟᱲᱟᱝ ᱨᱮᱱᱟᱜ ᱵᱷᱟᱨᱚᱛᱤᱭᱚ ᱨᱮᱱᱟᱜ ᱟᱹᱨᱤᱪᱟᱹᱞᱤ, ᱞᱟᱹᱭ ᱞᱟᱠᱪᱟᱨ ᱠᱚ ᱚᱠᱟ ᱞᱮᱠᱟᱛᱮ ᱮᱛᱚᱦᱚᱵ ᱞᱮᱱᱟ ᱟᱨ ᱱᱚᱣᱟ ᱠᱚ ᱚᱠᱟ ᱞᱮᱠᱟᱛᱮ ᱢᱩᱪᱟᱹᱫ ᱮᱱᱟ, ᱚᱱᱟ ᱠᱚ ᱛᱩᱞᱟᱹ ᱡᱚᱠᱷᱟ ᱞᱟᱹᱜᱤᱫ ᱢᱤᱫᱴᱟᱝ 16 ᱡᱚᱱ ᱢᱮᱥᱟ ᱠᱟᱛᱮ ᱠᱚᱢᱤᱴᱤ ᱠᱤᱱ ᱵᱮᱨᱮᱫ ᱟᱠᱟᱫᱟ᱾ ᱚᱱᱟ ᱠᱚᱢᱤᱴᱤ ᱨᱤᱱᱤᱡ ᱪᱮᱭᱟᱨᱢᱮᱱ ᱫᱚ ᱠᱮ ᱮᱱ ᱫᱤᱠᱠᱷᱤᱛ ᱜᱚᱢᱠᱮ ᱛᱟᱹᱠᱤᱱ ᱢᱮᱱᱟᱜ ᱠᱤᱱᱟ᱾ ᱤᱭᱩᱱᱤᱭᱚᱱ ᱯᱷᱤᱱᱟᱱᱥ ᱢᱤᱱᱤᱥᱴᱟᱨ ᱫᱚ 20,000 ᱠᱨᱳᱲ ᱴᱟᱠᱟ ᱨᱮᱱᱟᱜ ᱯᱟᱵᱽᱞᱤᱠ ᱥᱮᱠᱴᱚᱨ ᱵᱮᱝᱠ ᱠᱚ ᱜᱚᱲᱚ ᱥᱚᱯᱚᱦᱚᱫ ᱮᱢᱚᱜ ᱞᱟᱹᱜᱤᱫ ᱯᱟᱨᱞᱟᱢᱮᱱᱴ ᱟᱜ ᱟᱯᱨᱩᱵᱚᱜ ᱛᱟᱺᱜᱤ ᱨᱮ ᱢᱮᱱᱟᱜ ᱟᱠᱟᱫᱮᱭᱟ᱾ ᱪᱷᱚᱛᱤᱥᱜᱚᱲ ᱯᱚᱱᱚᱛ ᱨᱤᱱᱤᱡ ᱥᱤᱨᱟᱹ ᱢᱚᱱᱛᱨᱤ ᱵᱷᱩᱯᱮᱥ ᱵᱟᱠᱷᱮᱞ ᱫᱚ ᱠᱳᱵᱷᱤᱰ-19 ᱢᱟᱦᱟ ᱟᱡᱟᱨ ᱴᱮᱠᱟᱣ ᱫᱟᱨᱟᱢ ᱞᱟᱹᱜᱤᱫ ᱪᱤᱨᱜᱟᱹᱞ ᱟᱨ ᱢᱟᱥᱠ, ᱥᱟᱱᱤᱴᱟᱭᱡᱟᱨ ᱠᱚ ᱯᱷᱨᱤ ᱛᱮ ᱦᱟᱹᱯᱟᱹᱴᱤᱧ ᱥᱟᱶ ᱥᱟᱶᱛᱮ ᱠᱳᱨᱳᱱᱟ ᱵᱤᱡᱚᱭ ᱨᱚᱛᱷ ᱦᱚᱸᱠᱤᱱ ᱡᱷᱤᱡ ᱥᱟᱹᱜᱩᱱ ᱟᱠᱟᱫᱼᱟ᱾ ᱯᱚᱧᱡᱟᱵᱽ ᱥᱤᱨᱟᱹ ᱢᱚᱱᱛᱨᱤ ᱠᱮᱯᱴᱮᱱ ᱚᱢᱚᱨᱤᱱᱫᱚᱨ ᱥᱤᱝ ᱫᱚ ᱱᱮᱥᱱᱟᱞ ᱯᱷᱩᱰ ᱥᱤᱠᱩᱨᱤᱴᱤ ᱨᱮ ᱵᱟᱝ ᱥᱮᱞᱮᱫ ᱟᱠᱟᱱ 9 ᱞᱟᱠᱷ ᱦᱚᱲ ᱯᱚᱱᱚᱛ ᱨᱮᱱᱟᱜ ᱟᱯᱱᱟᱨᱟᱜ ᱯᱷᱚᱸᱰ ᱛᱮ ᱥᱚᱵᱥᱤᱰᱟᱭᱤᱡᱽ ᱨᱟᱥᱚᱱ ᱮᱢᱟ ᱠᱚᱣᱟ ᱢᱮᱱᱛᱮ ᱴᱷᱟᱹᱣᱠᱟᱹ ᱟᱠᱟᱫᱟᱭ᱾ ᱱᱩᱠᱩ ᱠᱚ ᱥᱮᱞᱮᱫ ᱞᱮᱱᱠᱷᱟᱱ ᱯᱚᱱᱚᱛ ᱨᱮ 1.5 ᱠᱨᱳᱲ ᱵᱮᱱᱤᱯᱷᱤᱥᱤᱭᱟᱨᱤ ᱠᱚ ᱦᱩᱭᱩᱜᱼᱟ᱾ ᱚᱱᱫᱷᱨᱚ ᱯᱨᱚᱫᱮᱥ ᱯᱚᱱᱚᱛ ᱥᱚᱨᱠᱟᱨ ᱫᱚ ᱯᱩᱱᱭᱟᱹ ᱢᱮᱰᱤᱠᱮᱞ ᱠᱚᱞᱮᱡᱽ 2,050 ᱠᱨᱳᱲ ᱴᱟᱠᱟ ᱛᱮ ᱯᱩᱱᱭᱟᱹ ᱡᱤᱞᱟ ᱨᱮ ᱵᱮᱨᱮᱫᱟᱭ ᱢᱮᱱᱛᱮ ᱴᱷᱟᱹᱣᱠᱟᱹ ᱟᱠᱟᱫᱟ᱾ ᱚᱱᱟ ᱠᱚᱫᱚ ᱯᱟᱫᱮᱨᱩ, ᱢᱚᱪᱷᱞᱤᱯᱚᱴᱱᱚᱢ, ᱯᱤᱫᱩᱨᱩᱜᱟᱞᱟ, ᱯᱩᱞᱤᱵᱷᱮᱱᱫᱩᱞᱟ ᱵᱟᱡᱟᱨ ᱨᱮ ᱦᱩᱭᱩᱜᱼᱟ ᱢᱮᱱᱛᱮ ᱴᱷᱟᱹᱣᱠᱟᱹ ᱟᱠᱟᱫᱟᱭ᱾ ᱢᱚᱫᱽᱫᱷᱚ ᱯᱨᱚᱫᱮᱥ ᱯᱚᱱᱚᱛ ᱨᱮᱱᱟᱜ DRDO ᱫᱚ ᱢᱚᱨᱮᱱᱟ ᱡᱤᱞᱟ ᱨᱮᱱᱟᱜ ᱠᱳᱭᱞᱟᱨᱚᱥ ᱡᱟᱣᱨᱟ ᱡᱟᱭᱜᱟ ᱨᱮ ᱨᱤᱥᱟᱨᱪ ᱞᱟᱵᱚᱨᱮᱴᱚᱨᱤ ᱵᱮᱱᱟᱣ ᱞᱟᱹᱜᱤᱫ 2,000 ᱠᱨᱳᱲ ᱴᱟᱠᱟ ᱛᱮ 350 ᱦᱮᱠᱴᱚᱨ ᱡᱟᱭᱜᱟ ᱨᱮ ᱵᱮᱱᱟᱣ ᱨᱮᱱᱟᱜ ᱮ ᱴᱷᱟᱹᱣᱠᱟᱹ ᱟᱠᱟᱫᱟ᱾ ᱯᱚᱱᱚᱛ ᱥᱤᱨᱟᱹ ᱢᱚᱱᱛᱨᱤ ᱦᱚᱸ ᱢᱚᱨᱮᱱᱟ ᱨᱮ ᱢᱮᱰᱤᱠᱮᱞ ᱠᱚᱞᱮᱡᱽ ᱵᱮᱱᱟᱣ ᱟᱨ ᱢᱚᱨᱮᱱᱟ ᱛᱮ ᱪᱟᱢᱵᱚᱞ ᱜᱟᱰᱟ ᱠᱷᱚᱱ ᱫᱟᱜ ᱥᱟᱯᱞᱟᱭ ᱞᱟᱹᱜᱤᱫ 267,267 ᱠᱨᱳᱲ ᱴᱟᱠᱟ ᱠᱷᱚᱨᱪᱟᱭᱟ ᱢᱮᱱᱛᱮ ᱜᱷᱳᱥᱚᱱᱟ ᱟᱠᱟᱫᱟᱭ᱾ ᱩᱛᱛᱚᱨ ᱯᱨᱚᱫᱮᱥ ᱯᱚᱱᱚᱛ ᱥᱚᱨᱠᱟᱨ ᱫᱚ High Court, District Court, Administrative Office Building, Metro Rail, Airport, Bank, College ᱟᱨ ᱠᱟᱨᱟᱜᱟᱨ ᱮᱢᱟᱱ ᱨᱮ ᱛᱩᱜ ᱫᱟᱨᱟᱢ ᱞᱟᱹᱜᱤᱫ ᱥᱯᱮᱥᱟᱞ ᱯᱷᱳᱨᱥ ᱮ ᱵᱮᱱᱟᱣ ᱠᱚᱣᱟ ᱢᱮᱱᱛᱮ ᱴᱷᱟᱹᱣᱠᱟᱹ ᱟᱠᱟᱫᱟᱭ᱾ 2023 ᱥᱮᱨᱢᱟ ᱵᱷᱤᱛᱨᱤ ᱨᱮ ᱵᱷᱟᱨᱚᱛ ᱫᱚ ᱟᱹᱯᱱᱟᱹᱛ ᱥᱟᱨᱚ ᱠᱟᱹᱨᱜᱟᱹᱲᱟᱭ ᱵᱮᱱᱟᱣᱟ᱾ ᱥᱟᱨᱚ ᱠᱷᱚᱛ ᱮᱴᱟᱜ ᱫᱤᱥᱚᱢ ᱠᱷᱚᱱ ᱵᱟᱭ ᱟᱹᱜᱩᱭᱟ ᱢᱮᱱᱛᱮ ᱨᱟᱥᱟᱭᱱᱤᱠ ᱟᱨ ᱥᱟᱨᱚ ᱢᱚᱱᱛᱨᱤ ᱰᱤ ᱵᱷᱤ ᱥᱚᱫᱟᱱᱚᱱᱫᱚ ᱞᱟᱹᱭ ᱥᱚᱫᱚᱨ ᱟᱠᱟᱫᱟ᱾ ᱟᱛᱢᱚᱱᱤᱨᱵᱷᱚᱨ ᱯᱨᱳᱜᱨᱟᱢ ᱨᱮ ᱱᱚᱣᱟ ᱵᱟᱵᱚᱫ ᱛᱮ ᱵᱷᱟᱨᱚᱛ ᱥᱚᱨᱠᱟᱨ ᱫᱚ 40,000 ᱠᱨᱳᱲ ᱴᱟᱠᱟᱭ᱾ ᱵᱷᱟᱨᱚᱛ ᱥᱚᱨᱠᱟᱨ ᱫᱚ ᱯᱷᱩᱴᱣᱮᱭᱟᱨ ᱟᱨ ᱞᱮᱫᱚᱨ ᱪᱚᱯᱚᱞ ᱡᱩᱛᱟ ᱠᱟᱹᱨᱜᱟᱲ ᱞᱟᱦᱟᱱᱛᱤ ᱞᱟᱹᱜᱤᱫ ᱮ ᱠᱩᱨᱩᱢᱩᱴᱩᱭᱮᱫᱼᱟ᱾ ᱵᱮᱯᱟᱨ ᱟᱨ ᱠᱟᱹᱨᱜᱟᱲ ᱢᱤᱱᱤᱥᱴᱨᱤ ᱛᱟᱹᱨᱤ ᱨᱮ The Department for Promotion of Industry and Internal Trade, ᱵᱟᱝᱢᱟ ᱠᱟᱹᱨᱜᱟᱲ ᱟᱨ ᱵᱮᱯᱟᱨ ᱩᱛᱱᱟᱹᱣ ᱵᱤᱵᱷᱟᱜᱽ, DPIIT ᱫᱚ Development Council for Footwear and Leather Industry, ᱡᱚᱛᱟ ᱟᱨ ᱦᱟᱨᱛᱟ ᱠᱟᱹᱨᱜᱟᱲ ᱩᱛᱱᱟᱹᱣ ᱠᱩᱢᱩᱴ ᱮ ᱱᱚᱣᱟ ᱤᱫᱤ ᱠᱟᱛᱮ ᱵᱟᱲᱟᱭ ᱦᱚᱪᱚ ᱟᱠᱟᱫᱮᱭᱟᱭ᱾ ᱵᱷᱟᱨᱚᱛ ᱫᱚ ᱪᱟᱹᱨᱤᱛᱤᱭᱟᱹ ᱞᱮᱠᱟᱛᱮ DCOC, ᱰᱤᱡᱤᱯᱳᱨᱴ ᱠᱳᱰ ᱚᱯᱷ ᱠᱚᱱᱰᱚᱠᱴ ᱨᱮ ᱥᱮᱞᱮᱫ ᱟᱠᱟᱱᱟᱭ᱾ ᱱᱚᱣᱟ ᱫᱚ ᱫᱚᱨᱭᱟ ᱥᱤᱢᱟᱹ ᱠᱚ ᱵᱟᱝ ᱨᱮᱡ ᱦᱚᱪᱚ ᱟᱨ ᱛᱩᱯᱩᱫᱚᱜ ᱡᱟᱦᱟᱡᱽ ᱠᱚ ᱵᱟᱝ ᱠᱩᱢᱵᱽᱲᱩ ᱦᱚᱪᱚ ᱨᱮᱱᱟᱜ ᱢᱤᱫ ᱠᱮᱴᱮᱡ ᱠᱟᱹᱢᱤ ᱦᱚᱨᱟ ᱠᱟᱱᱟ᱾ ᱵᱚᱭᱦᱟ ᱠᱚ, ᱱᱚᱣᱟ ᱠᱷᱚᱵᱚᱨ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱢᱟ᱾ ᱟᱨ ᱡᱩᱫᱤ ᱱᱟᱣᱟ ᱜᱮ ᱱᱚᱣᱟ ᱪᱮᱱᱮᱞ ᱨᱮ ᱵᱚ ᱦᱮᱡ ᱟᱠᱟᱱᱟ, ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱞᱟᱹᱜᱤᱫ ᱟᱞᱚ ᱦᱤᱲᱤᱧ ᱢᱟ᱾ ᱟᱨ ᱟᱯᱮ ᱜᱟᱛᱮ ᱠᱚ ᱴᱷᱮᱱ ᱥᱮᱭᱟᱨ ᱢᱟ, ᱞᱟᱭᱤᱠ ᱢᱟ᱾ ᱟᱨ ᱟᱨᱜᱮ ᱱᱟᱣᱟ ᱠᱷᱚᱵᱚᱨ ᱟᱹᱜᱩ ᱠᱟᱛᱮ ᱤᱧ ᱦᱤᱡᱩᱜᱼᱟ᱾ ᱤᱱᱟᱹᱜ ᱫᱷᱟᱹᱵᱤᱡ ᱟᱯᱮ ᱠᱚᱴᱷᱮᱱ ᱵᱤᱫᱟᱹᱭ ᱤᱧ ᱤᱫᱤᱭᱮᱜᱼᱟ᱾ ᱤᱧ ᱜᱮ ᱫᱩᱠᱷᱤᱨᱟᱢ᱾ ᱛᱚᱵᱮ ᱡᱚᱛᱚ ᱠᱚᱜᱮ ᱡᱚᱦᱟᱨ᱾